ᱟᱞᱮ ᱠᱟᱹᱢᱤᱭᱟᱹ ᱠᱚ ᱟᱹᱫᱤᱵᱟᱹᱥᱤ ᱥᱮᱸᱜᱮᱞ ᱚᱵᱷᱤᱡᱟᱱ JDP ᱠᱷᱚᱡ ᱛᱤᱦᱤᱧ ᱥᱴᱮᱴ ᱨᱮᱱ, ᱡᱤᱞᱟᱹ ᱨᱮᱱ ᱡᱚᱛᱚ ᱛᱤᱦᱤᱧ ᱞᱮ ᱱᱚᱣᱟ ᱞᱮ ᱵᱤᱨᱩᱫᱷ ᱫᱟ᱾ ᱟᱨ ᱱᱩᱭ ᱨᱚᱜᱷᱩᱵᱚᱨ ᱫᱟᱥ ᱚᱠᱟ ᱫᱚ ᱡᱷᱟᱲᱠᱷᱚᱸᱰ ᱨᱮᱱᱟᱜ ᱢᱮᱱᱠᱷᱟᱡ ᱫᱚ ᱫᱩᱢᱠᱟ ᱨᱮᱱᱟᱜ ᱜᱟᱱᱫᱷᱤ ᱢᱚᱭᱫᱟᱱ ᱨᱮ ᱚᱠᱟᱴᱟᱜ ᱤᱱᱴᱟᱨᱱᱮᱥᱱᱟᱞ ᱛᱤᱦᱤᱧ ᱟᱞᱮ ᱵᱷᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱵᱟᱛᱟᱣ ᱨᱮᱱᱟᱜ ᱛᱟᱦᱮᱸ ᱠᱟᱱᱟ, ᱚᱱᱟ BJP ᱥᱚᱨᱠᱟᱨ ᱟᱨ ᱩᱱᱤ ᱡᱷᱟᱲᱠᱷᱚᱸᱰ ᱨᱮᱱ CM ᱨᱚᱜᱷᱩᱵᱚᱨ ᱫᱟᱥ ᱱᱚᱣᱟᱭ ᱵᱤᱨᱩᱫᱷ ᱠᱟᱜᱼᱟ, ᱯᱩᱞᱤᱥ ᱯᱨᱚᱥᱟᱥᱚᱱ ᱠᱚ ᱵᱤᱨᱩᱫᱷ ᱠᱟᱜᱼᱟ᱾ ᱚᱱᱟᱛᱮ ᱟᱞᱮ ᱛᱤᱦᱤᱧ ᱨᱚᱜᱷᱩᱵᱚᱨ ᱫᱟᱥ ᱫᱚ ᱛᱤᱦᱤᱧ ᱱᱚᱣᱟ ᱯᱩᱛᱞᱟᱹ ᱫᱟᱦᱚᱱ ᱞᱮ ᱫᱟᱦᱚᱱ ᱠᱮᱫᱮᱭᱟ᱾ ᱟᱨ ᱩᱱᱤ ᱜᱩᱡᱩᱜ ᱢᱟᱭ, ᱞᱩᱦᱩᱢᱚᱜ ᱢᱟᱭ, ᱟᱨ ᱡᱮᱢᱚᱱ ᱟᱞᱮ ᱚᱠᱟ ᱨᱮᱞᱮ ᱟᱥ ᱠᱟᱱ, ᱱᱚᱣᱟ ᱫᱚ ᱩᱱᱤ ᱡᱩᱫᱤ ᱵᱤᱨᱩᱫᱷ ᱨᱮᱦᱚᱸ ᱟᱞᱮ ᱜᱩᱡᱩᱜ ᱫᱷᱟᱹᱵᱤᱡ ᱞᱮ ᱠᱤᱨᱭᱟᱹ ᱞᱮ ᱦᱟᱛᱟᱣ ᱫᱟ, ᱮᱱᱦᱚᱸ ᱱᱚᱣᱟ ᱟᱞᱮ ᱞᱮ ᱡᱤᱛᱠᱟᱹᱨ ᱜᱮᱭᱟ᱾ ᱤᱱᱟᱹ ᱢᱮᱱ ᱠᱟᱛᱮ ᱜᱮ ᱤᱧ ᱱᱚᱣᱟ ᱤᱧᱟᱹᱜ ᱠᱟᱛᱷᱟ ᱫᱚᱧ ᱢᱩᱪᱟᱹᱫᱮᱫ ᱛᱤᱧᱟ᱾